ᱡᱚᱦᱟᱨ ᱜᱮ ᱪᱟᱸᱫᱚ ᱵᱚᱸᱜᱟ᱾ ᱟᱢ ᱜᱮ ᱤᱧ ᱨᱮᱱ ᱢᱟᱹᱱᱤᱭᱟᱹ ᱵᱚᱸᱜᱟ᱾ ᱟᱭᱳ, ᱟᱭ ᱢᱟᱹᱱᱤᱭᱟᱹ ᱠᱚᱲᱟ᱾ ᱮ ᱪᱟᱸᱫᱚ ᱵᱚᱸᱜᱟ, ᱴᱟᱠᱟ ᱯᱚᱭᱥᱟ ᱫᱷᱚᱱ ᱫᱚᱞᱚᱛ ᱛᱮ ᱟᱹᱰᱤ ᱡᱷᱚᱛᱚᱣᱟᱜ ᱛᱮᱢ ᱥᱮᱬᱟ ᱟᱠᱟᱫᱤᱧᱟ, ᱢᱮᱱᱠᱷᱟᱱ ᱢᱤᱫᱴᱮᱡ ᱜᱟᱱ ᱦᱚᱸ ᱯᱟᱨᱢᱟᱱᱮᱱᱴ ᱟᱭᱳ ᱦᱚᱲ ᱫᱚ ᱵᱟᱝ ᱜᱮᱢ ᱮᱢᱟᱣᱟᱫᱤᱧᱟ᱾ ᱪᱟᱸᱫᱚ ᱵᱚᱸᱜᱟ, ᱢᱤᱫᱴᱮᱡ ᱜᱟᱱ ᱯᱟᱨᱢᱟᱱᱮᱱᱴ ᱟᱭᱳ ᱦᱚᱲ ᱤᱧ ᱞᱟᱹᱜᱤᱫ ᱛᱮ ᱫᱟᱭᱟ ᱠᱟᱛᱮ ᱵᱷᱮᱡᱟ ᱜᱚᱫ ᱠᱟᱭ ᱢᱮ᱾ ᱚᱱᱟ ᱛᱮᱜᱮ ᱛᱚ ᱱᱩᱭ ᱯᱚᱨᱟᱱ ᱠᱤᱥᱠᱩ ᱡᱟᱣᱜᱮ ᱢᱮᱱᱟ, ᱡᱚᱦᱟᱨ ᱜᱮ ᱪᱟᱸᱫᱚ ᱵᱚᱸᱜᱟ, ᱟᱢ ᱜᱮ ᱤᱧ ᱨᱮᱱ ᱢᱟᱹᱱᱤᱭᱟᱹ ᱵᱚᱸᱜᱟ, ᱛᱟᱭᱚᱢ ᱟᱭ ᱢᱟᱹᱱᱤᱭᱟᱹ ᱠᱚᱲᱟ᱾ ᱜᱚᱢᱠᱮ, ᱜᱚᱢᱠᱮ, ᱚᱲᱟᱜ ᱨᱮ ᱢᱮᱱᱟᱜ ᱯᱮ ᱜᱮᱭᱟ ᱜᱚᱢᱠᱮ? ᱮ, ᱚᱠᱚᱭ? ᱚᱠᱚᱭ ᱵᱟ ᱱᱚᱛᱮ ᱵᱷᱤᱛᱨᱤ ᱥᱮᱫ ᱦᱤᱡᱩᱜ ᱢᱮ᱾ ᱵᱟᱧᱪᱟᱣ ᱠᱟᱹᱞᱤᱧ ᱵᱮᱱ ᱜᱚᱢᱠᱮ, ᱟᱹᱞᱤᱧ ᱵᱟᱧᱪᱟᱣ ᱠᱟᱹᱞᱤᱧ ᱵᱮᱱ, ᱟᱹᱞᱤᱧ ᱵᱟᱧᱪᱟᱣ ᱠᱟᱹᱞᱤᱧ ᱵᱮᱱ ᱜᱚᱢᱠᱮ᱾ ᱟᱨᱮ, ᱟᱨᱮ, ᱮ ᱢᱚᱝᱜᱚᱞ, ᱮᱢᱚᱱ ᱪᱮᱫ ᱤᱧ ᱵᱟᱧᱪᱟᱣ ᱢᱮᱭᱟ ᱭᱟ? ᱦᱮᱸ, ᱵᱟᱲᱟᱭ ᱵᱮᱱ ᱜᱚᱢᱠᱮ, ᱟᱹᱞᱤᱧ ᱨᱮᱱ ᱠᱩᱲᱤ ᱚᱲᱟᱜ ᱱᱟᱨᱥᱤᱝ ᱦᱳᱢ ᱨᱮ ᱵᱷᱚᱨᱛᱤ ᱢᱮᱱᱟᱭᱟ᱾ ᱦᱮᱸ, ᱟᱫᱚ? ᱩᱱᱤ ᱴᱟᱠᱟ ᱵᱮᱜᱚᱨ ᱛᱮ ᱚᱯᱟᱨᱮᱥᱚᱱ ᱵᱟᱝ ᱦᱩᱭᱩᱜ ᱠᱟᱱ ᱛᱟᱭᱟ᱾ ᱟᱵᱮᱱ ᱫᱟᱭᱟ ᱠᱟᱛᱮ ᱟᱹᱞᱤᱧ 20,000 ᱴᱟᱠᱟ ᱮᱢᱟᱞᱤᱧ ᱵᱮᱱ ᱜᱚᱢᱠᱮ᱾ ᱫᱟᱭᱟ ᱠᱟᱛᱮ 20,000 ᱴᱟᱠᱟ ᱮᱢᱟᱞᱤᱧ᱾ 20,000 ᱴᱟᱠᱟ? ᱮᱭᱟ, ᱚᱠᱟᱨᱮ ᱧᱟᱢᱚᱜᱼᱟ ᱩᱱᱟᱹᱜ ᱜᱟᱱ ᱴᱟᱠᱟ ᱫᱚ ᱭᱟ? ᱚᱦᱚᱜᱮ ᱧᱟᱢ ᱫᱟᱲᱮ ᱠᱮᱭᱟ᱾ ᱦᱮᱸ, ᱟᱵᱮᱱ ᱡᱩᱫᱤ ᱴᱟᱠᱟ ᱯᱚᱭᱥᱟ ᱵᱟᱵᱮᱱ ᱮᱢᱟᱣᱟᱞᱤᱧᱟ, ᱛᱟᱦᱞᱮ ᱟᱹᱞᱤᱧ ᱨᱮᱱ ᱡᱩᱨᱤ ᱮᱨᱟ ᱚᱯᱟᱨᱮᱥᱚᱱ ᱵᱟᱝ ᱦᱩᱭᱩᱜ ᱛᱟᱭᱟ, ᱩᱱᱤ ᱜᱚᱡᱚᱜᱼᱟ ᱜᱚᱢᱠᱮ᱾ ᱟᱹᱵᱤᱱᱟᱜ ᱛᱤ ᱡᱟᱸᱜᱟ ᱨᱮᱞᱤᱧ ᱥᱟᱵᱚᱜ ᱠᱟᱱᱟ᱾ ᱦᱮᱸ, ᱵᱟᱝᱟ, ᱵᱟᱝᱟ, ᱤᱧ ᱫᱚ ᱵᱟᱹᱧ ᱧᱟᱢ ᱫᱟᱲᱮᱭᱟᱜᱼᱟ᱾ ᱤᱧ ᱡᱟᱸᱜᱟ ᱨᱮ, ᱡᱟᱸᱜᱟ ᱨᱮ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ 20,000 ᱴᱟᱠᱟᱧ ᱮᱢᱟᱢ ᱠᱟᱱᱟ᱾ ᱮ, ᱱᱚᱜᱼᱚᱭ᱾ ᱮ, ᱱᱚᱜᱼᱚᱭ 20,000 ᱴᱟᱠᱟ᱾ ᱟᱫᱚ ᱚᱱᱟ ᱱᱟᱨᱥᱤᱝ ᱦᱳᱢ ᱨᱮᱭᱟᱜ ᱠᱟᱣᱩᱱᱴᱟᱨ ᱨᱮ ᱡᱚᱢᱟᱭ ᱢᱮ᱾ ᱟᱨ ᱟᱢᱨᱮᱱ ᱡᱩᱨᱤ ᱮᱨᱟᱣᱟᱜ ᱚᱯᱟᱨᱮᱥᱚᱱ ᱨᱮᱭᱟᱜ ᱵᱮᱵᱚᱥᱛᱷᱟᱭ ᱢᱮ᱾ ᱴᱷᱤᱠ ᱜᱮᱭᱟ, ᱴᱷᱤᱠ ᱜᱮᱭᱟ᱾ ᱟᱵᱮᱱ ᱫᱚ ᱢᱟᱹᱱᱢᱤ ᱫᱚᱵᱮᱱ ᱵᱟᱝ ᱠᱟᱱᱟ ᱜᱚᱢᱠᱮ᱾ ᱟᱵᱮᱱ ᱫᱚᱵᱮᱱ ᱪᱟᱸᱫᱚ ᱠᱟᱱᱟ᱾ ᱟᱵᱮᱱ ᱫᱚᱵᱮᱱ ᱪᱟᱸᱫᱚ ᱠᱟᱱᱟ᱾ ᱟᱨᱮ ᱜᱚᱢᱠᱮ᱾ ᱵᱟᱝᱟ ᱭᱟ, ᱵᱟᱝᱟ᱾ ᱤᱧ ᱫᱚ ᱪᱟᱸᱫᱚ ᱫᱚ ᱪᱮᱫ ᱦᱩᱭᱩᱜᱼᱟ? ᱟᱨᱮ ᱫᱩ, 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 ᱪᱟᱞᱟᱜ ᱢᱮ ᱫᱩ᱾ ᱮ, ᱴᱷᱤᱠ ᱜᱮᱭᱟ ᱜᱚᱢᱠᱮ᱾ ᱟᱨᱮ ᱫᱩ, ᱩᱥᱟᱹᱨᱟ ᱪᱟᱞᱟᱜ ᱢᱮ᱾ ᱪᱟᱞᱟᱜ ᱠᱟᱱᱟ᱾ ᱡᱚᱦᱟᱨ ᱜᱮ ᱜᱚᱢᱠᱮ᱾ ᱟᱨᱮ ᱫᱩ ᱥᱮ ᱪᱟᱞᱟᱜ ᱦᱚᱫᱚᱜ ᱫᱩ᱾ ᱟᱨᱮ ᱫᱩ ᱥᱮ ᱩᱥᱟᱹᱨᱟ ᱪᱟᱞᱟᱜ ᱦᱚᱫᱚᱜ᱾ ᱟᱨᱮ ᱮᱭ ᱢᱚᱝᱜᱚᱞ, ᱮ ᱠᱟᱹᱴᱤᱡ ᱟᱸᱡᱚᱢ ᱞᱮᱢ᱾ ᱟᱪᱪᱷᱟ ᱢᱚᱝᱜᱚᱞ, ᱱᱚᱜᱼᱚᱭ ᱡᱮ 20,000 ᱴᱟᱠᱟᱢ ᱤᱫᱤᱭᱮᱫ ᱠᱟᱱ, ᱱᱚᱣᱟ ᱴᱟᱠᱟ ᱫᱚ ᱚᱠᱟ ᱞᱮᱠᱟᱛᱮᱢ ᱨᱩᱣᱟᱹᱲ ᱛᱤᱧᱟ? ᱱᱚᱣᱟ ᱴᱟᱠᱟ ᱫᱚ ᱟᱵᱮᱱᱟᱜ ᱡᱟᱦᱟᱸ ᱞᱮᱠᱟ ᱛᱮᱜᱮ, ᱡᱟᱦᱟᱸ ᱞᱮᱠᱟ ᱛᱮᱜᱮ ᱩᱥᱟᱹᱨᱟ ᱜᱮ ᱴᱟᱠᱟ ᱫᱚᱞᱤᱧ ᱨᱩᱣᱟᱹᱲ᱾ ᱟᱨᱮ ᱢᱩᱠᱩᱱᱫ, ᱤᱧᱤᱧ ᱢᱮᱱᱫᱟ ᱪᱮᱫ? ᱟᱪᱪᱷᱟ, ᱟᱢ ᱨᱮᱱ ᱢᱤᱫᱴᱮᱱ ᱢᱤᱥᱨᱟ ᱢᱮᱱᱟᱜ ᱛᱟᱢᱟ? ᱦᱮᱸ ᱜᱚᱢᱠᱮ, ᱟᱹᱞᱤᱧ ᱨᱮᱱ ᱮᱠᱞᱟ ᱢᱤᱫᱴᱮᱡ ᱢᱤᱥᱨᱟ ᱢᱮᱱᱟᱭ ᱛᱟᱹᱞᱤᱧᱟ᱾ ᱦᱳᱭ ᱢᱩᱠᱩᱱᱫ, ᱤᱧ ᱦᱚᱸ ᱢᱟ ᱵᱟᱰᱟᱭ ᱜᱮᱭᱟ, ᱴᱟᱠᱟ ᱯᱚᱭᱥᱟ ᱫᱷᱚᱱ ᱫᱚᱞᱚᱛ ᱛᱮ ᱟᱹᱰᱤ ᱡᱷᱚᱛᱚ ᱛᱮᱧ ᱯᱮᱨᱮᱡ ᱜᱮᱭᱟ, ᱢᱮᱱᱠᱷᱟᱱ ᱡᱚᱜᱟᱣ ᱡᱚᱛᱚᱱ ᱦᱚᱲ ᱜᱮ ᱵᱟᱹᱱᱩᱜ ᱠᱚ ᱛᱤᱧᱟ᱾ ᱚᱱᱟᱛᱮᱧ ᱢᱮᱱ ᱠᱮᱭᱟ, ᱚᱱᱟᱛᱮᱧ ᱢᱮᱱ ᱠᱮᱭᱟ, ᱢᱟᱱᱮ ᱟᱢᱨᱮᱱ ᱢᱤᱥᱨᱟ ᱡᱩᱫᱤ ᱤᱧᱟᱹᱜ ᱱᱚᱣᱟ ᱛᱤᱨᱮ ᱪᱮᱫ ᱵᱮᱱ ᱢᱮᱱᱮᱫ ᱠᱟᱱᱟ? ᱛᱟᱨ ᱢᱟᱱᱮ ᱵᱮᱱ ᱢᱮᱱ ᱦᱚᱪᱚᱭᱮᱫᱟ ᱟᱹᱞᱤᱧ ᱨᱮᱱ ᱢᱤᱥᱨᱟ ᱟᱵᱮᱱ ᱴᱷᱮᱱ ᱞᱤᱧ ᱵᱟᱯᱞᱟ ᱠᱟᱱᱟ? ᱟᱨᱮ ᱱᱚ, ᱱᱚ, ᱱᱚ᱾ ᱤᱧ ᱫᱚ ᱚᱱᱟ ᱫᱚ ᱵᱟᱹᱧ ᱢᱮᱱ ᱦᱚᱪᱚᱭᱮᱫᱟ, ᱢᱚᱝᱜᱚᱞ᱾ ᱛᱚᱵᱮ? ᱤᱧ ᱫᱚᱧ ᱢᱮᱱ ᱦᱚᱪᱚᱭᱮᱫᱟ, ᱢᱟᱱᱮ ᱟᱢᱨᱮᱱ ᱢᱤᱥᱨᱟ ᱡᱩᱫᱤ ᱤᱧ ᱴᱷᱮᱱ ᱵᱷᱮᱡᱟ ᱞᱮᱠᱷᱟᱱ, ᱛᱟᱦᱞᱮ ᱡᱚᱜ, ᱨᱟᱪᱟ, ᱫᱟᱜ, ᱛᱷᱟᱹᱨᱤ, ᱵᱟᱹᱴᱤ, ᱱᱤᱭᱟᱹ ᱠᱚᱧ ᱜᱟᱥᱟᱣ ᱢᱟᱡᱟᱣ ᱠᱮᱛᱤᱧᱟ᱾ ᱱᱚᱣᱟ ᱠᱟᱛᱷᱟ ᱵᱮᱱ ᱢᱮᱱ ᱦᱚᱪᱚᱭᱮᱫᱟ? ᱦᱳᱭ ᱢᱚᱝᱜᱚᱞ᱾ ᱛᱚᱵᱮ ᱟᱹᱞᱤᱧ ᱠᱟᱹᱴᱤᱡ ᱞᱤᱧ ᱵᱩᱡᱷᱟᱹᱣ ᱥᱩᱡᱷᱟᱹᱣ ᱞᱮᱱ ᱜᱮ᱾ ᱟᱨ ᱵᱟᱝ ᱵᱩᱡᱷᱟᱹᱣ ᱥᱩᱡᱷᱟᱹᱣ ᱦᱩᱭᱩᱜ ᱛᱟᱢᱟ᱾ ᱚᱠᱚᱭ? ᱟᱨᱮ ᱨᱟᱫᱷᱤᱠᱟ, ᱟᱢ? ᱦᱮᱸ᱾ ᱟᱢ ᱱᱚᱰᱮ? ᱦᱮᱸ, ᱫᱮᱞᱟ ᱱᱤᱛ ᱜᱮ ᱤᱧ ᱥᱟᱶᱛᱮ᱾ ᱪᱮᱫᱟᱜ ᱵᱟᱝ ᱮᱱᱛᱮ? ᱢᱟᱹᱭ ᱵᱤᱴᱤ ᱱᱟᱣᱟ ᱯᱮᱲᱟ ᱠᱚ ᱦᱮᱡ ᱠᱟᱱᱟ ᱟᱨ ᱩᱱᱠᱩ ᱵᱟᱵᱟ ᱯᱚᱨᱤᱪᱚᱭ ᱠᱚ ᱠᱷᱚᱡᱚᱜ ᱠᱟᱱᱟ᱾ ᱫᱮᱞᱟ, ᱩᱱᱠᱩ ᱥᱟᱢᱟᱝ ᱨᱮ ᱵᱟᱵᱟ ᱯᱚᱨᱤᱪᱚᱭ ᱮᱢ ᱦᱚᱴᱚ ᱠᱟᱜ ᱢᱮ᱾ ᱵᱟᱵᱟ ᱯᱚᱨᱤᱪᱚᱭ? ᱨᱟᱫᱷᱤᱠᱟ, ᱤᱧ ᱫᱚ ᱩᱱᱠᱩ ᱫᱤᱥᱚᱢ ᱦᱚᱲ ᱛᱟᱞᱟ ᱨᱮᱫᱚ ᱵᱟᱵᱟ ᱯᱚᱨᱤᱪᱚᱭ ᱫᱚ ᱚᱦᱚᱜᱤᱧ ᱮᱢ ᱫᱟᱲᱮ ᱠᱮᱭᱟ᱾ ᱪᱮᱫᱟᱜ ᱵᱟᱢ ᱮᱢᱟ? ᱟᱢ ᱪᱮᱫ ᱩᱱᱠᱤᱱ ᱜᱤᱫᱽᱨᱟᱹ ᱵᱟᱵᱟ ᱫᱚᱢ ᱵᱟᱝ ᱠᱟᱱ ᱛᱮ? ᱵᱟᱝᱟ! ᱤᱧ ᱫᱚ ᱩᱱᱠᱤᱱ ᱜᱤᱫᱽᱨᱟᱹ ᱵᱟᱵᱟ ᱫᱚᱧ ᱵᱟᱝ ᱠᱟᱱᱟ᱾ ᱵᱟᱝᱟ ᱡᱩᱨᱤ ᱵᱟᱝᱟ, ᱚᱱᱠᱟᱱ ᱠᱟᱛᱷᱟ ᱫᱚ ᱟᱞᱚᱢ ᱢᱮᱱᱟ᱾ ᱟᱞᱟᱝ ᱞᱟᱝ ᱵᱟᱹᱲᱤᱡ ᱠᱟᱱᱟ, ᱢᱮᱱᱠᱷᱟᱱ ᱩᱱᱠᱤᱱ ᱜᱤᱫᱽᱨᱟᱹ ᱫᱚ ᱵᱟᱹᱠᱤᱱ ᱵᱟᱹᱲᱤᱡ ᱠᱟᱫᱟ᱾ ᱫᱟᱭᱟ ᱠᱟᱛᱮ ᱢᱮᱛᱟᱢ ᱠᱟᱱᱟ, ᱫᱮᱞᱟ, ᱩᱱᱠᱤᱱ ᱥᱟᱢᱟᱝ ᱨᱮ ᱵᱟᱵᱟ ᱯᱚᱨᱤᱪᱚᱭ ᱮᱢ ᱦᱚᱴᱚ ᱠᱟᱜ ᱢᱮ᱾ ᱨᱟᱫᱷᱤᱠᱟ, ᱢᱮᱛᱟᱢ ᱠᱟᱹᱱᱟᱹᱧ ᱢᱮᱱ, ᱢᱮᱱ ᱚᱠᱟ ᱰᱟᱦᱟᱨ ᱛᱮᱢ ᱦᱮᱡ ᱞᱮᱱᱟ, ᱚᱱᱟ ᱰᱟᱦᱟᱨ ᱛᱮ ᱥᱩᱥᱩᱨ ᱠᱟᱛᱮ ᱤᱧᱟᱹᱜ ᱢᱮᱫ ᱥᱟᱢᱟᱝ ᱠᱷᱚᱱ ᱱᱤᱛ ᱜᱮ ᱩᱰᱩᱠ ᱪᱟᱞᱟᱜ ᱢᱮ᱾ ᱵᱟᱝᱟ, ᱟᱢ ᱱᱚᱰᱮ ᱠᱷᱚᱱ ᱵᱟᱹᱧ ᱤᱫᱤ ᱞᱮᱢ ᱠᱷᱟᱱ ᱤᱧ ᱫᱚ ᱵᱟᱹᱧ ᱩᱰᱩᱠ ᱪᱟᱞᱟᱜᱼᱟ᱾ ᱨᱟᱫᱷᱤᱠᱟ! ᱟᱢ ᱫᱚ ᱵᱮᱥ ᱠᱩᱲᱤ ᱜᱤᱫᱽᱨᱟᱹ ᱫᱚ ᱵᱟᱝ ᱠᱟᱱᱟ, ᱨᱟᱫᱷᱤᱠᱟ᱾ ᱡᱩᱨᱤ᱾ ᱟᱢ ᱫᱚ ᱢᱤᱫᱴᱮᱡ ᱥᱤᱨᱤᱭᱟᱞ ᱠᱩᱲᱤ ᱠᱟᱱᱟ, ᱥᱤᱨᱤᱭᱟᱞ, ᱦᱮᱸ᱾ ᱟᱢ ᱫᱚ ᱢᱤᱫᱴᱮᱡ ᱵᱤᱴᱞᱟᱦᱟ ᱠᱟᱱᱟ, ᱵᱤᱴᱞᱟᱦᱟ, ᱦᱮᱸ᱾ ᱵᱟᱝᱟ᱾ ᱟᱢ ᱫᱚ ᱢᱤᱫᱴᱮᱡ ᱠᱩᱥᱱᱤ ᱠᱟᱱᱟᱢ, ᱠᱩᱥᱱᱤ᱾ ᱵᱟᱦ, ᱯᱚᱱᱰᱤᱛ ᱵᱟᱵᱟ, ᱟᱹᱰᱤ ᱱᱟᱯᱟᱭ ᱠᱟᱛᱷᱟᱢ ᱢᱮᱱ ᱠᱮᱜᱼᱟ᱾ ᱤᱧ ᱦᱟᱺᱰᱤ ᱯᱟᱹᱣᱨᱟᱹᱧ ᱟᱹᱠᱷᱨᱤᱧᱮᱫ ᱛᱟᱦᱮᱱᱟ ᱟᱨ ᱟᱢ ᱦᱟᱺᱰᱤ ᱧᱩ ᱪᱟᱞᱟᱣ ᱠᱟᱛᱮ ᱮᱴᱟᱜ ᱦᱚᱲ ᱤᱧᱟᱹᱜ ᱦᱟᱺᱰᱤ ᱵᱟᱢ ᱧᱩ ᱦᱚᱪᱚ ᱠᱚ ᱠᱟᱱ ᱛᱟᱦᱮᱱᱟ᱾ ᱟᱨ ᱛᱤᱦᱤᱧ ᱟᱢᱟᱜ ᱢᱚᱪᱟ ᱠᱷᱚᱱ ᱱᱚᱝᱠᱟᱱ ᱠᱟᱛᱷᱟᱢ ᱨᱚᱲ ᱫᱟᱲᱮᱭᱟᱜ ᱠᱟᱱᱟ? ᱨᱟᱫᱷᱤᱠᱟ! ᱴᱷᱤᱠ ᱜᱮᱭᱟ ᱨᱟᱫᱷᱤᱠᱟ, ᱤᱧ ᱪᱟᱞᱟᱜᱼᱟ ᱟᱨ ᱫᱤᱥᱚᱢ ᱦᱚᱲ ᱛᱟᱞᱟᱨᱮ ᱩᱱᱠᱤᱱ ᱜᱤᱫᱽᱨᱟᱹ ᱨᱮᱱ ᱵᱟᱵᱟ ᱯᱚᱨᱤᱪᱚᱭ ᱮᱢᱟ᱾ ᱢᱮᱱᱠᱷᱟᱱ ᱤᱧᱟᱹᱜ ᱢᱤᱫᱴᱮᱱ ᱠᱟᱛᱷᱟ ᱟᱸᱡᱚᱢ ᱦᱩᱭᱩᱜ ᱛᱟᱢᱟ᱾ ᱪᱮᱫ ᱠᱟᱛᱷᱟ ᱠᱟᱱᱟ ᱡᱩᱨᱤ? ᱛᱤᱦᱤᱧ ᱟᱢᱟᱜ ᱡᱚᱛᱚ ᱠᱟᱛᱷᱟ ᱟᱸᱡᱚᱢ ᱛᱟᱢᱟ ᱡᱩᱨᱤ, ᱛᱤᱦᱤᱧ ᱟᱢᱟᱜ ᱡᱚᱛᱚ ᱠᱟᱛᱷᱟ ᱟᱸᱡᱚᱢ ᱛᱟᱢᱟ᱾ ᱛᱚᱵᱮ ᱨᱟᱫᱷᱤᱠᱟ, ᱚᱲᱟᱜ ᱡᱚᱠᱷᱚᱱᱮᱢ ᱪᱟᱞᱟᱜᱼᱟ, ᱵᱟᱡᱟᱨ ᱠᱷᱚᱱ ᱢᱤᱫ ᱠᱩᱴᱟᱹ ᱵᱤᱥᱮᱢ ᱠᱤᱨᱤᱧ ᱤᱫᱤ ᱛᱟᱢᱟ᱾ ᱟᱨ ᱚᱱᱟ ᱵᱤᱥ ᱫᱚ ᱫᱟᱠᱟ ᱥᱟᱶᱛᱮ ᱢᱮᱥᱟᱞᱟ᱾ ᱟᱨ ᱚᱠᱚᱭ ᱫᱚ ᱟᱢᱨᱮᱱ ᱫᱩᱞᱟᱹᱲᱤᱭᱟᱹ ᱠᱚᱲᱟ ᱜᱤᱫᱽᱨᱟᱹ ᱢᱮᱱᱟᱭ ᱛᱟᱢ, ᱩᱱᱤ ᱠᱚᱲᱟ ᱜᱤᱫᱽᱨᱟᱹ ᱟᱢ ᱫᱚ ᱚᱱᱟᱛᱮ, ᱚᱱᱟ ᱵᱤᱥ ᱛᱮ ᱟᱢ ᱫᱚ ᱮᱢ ᱜᱚᱡᱮ ᱦᱩᱭᱩᱜ ᱛᱟᱢᱟ᱾ ᱵᱟᱝᱟ ᱥᱚᱭᱛᱟᱱ, ᱵᱟᱝᱟ᱾ ᱱᱚᱣᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱛᱚᱵᱮ ᱫᱚ ᱤᱧ ᱦᱚᱸ ᱵᱟᱝᱜᱤᱧ ᱪᱟᱞᱟᱣ ᱫᱟᱲᱮ ᱠᱚᱜᱼᱟ᱾ ᱯᱚᱨᱟᱱ ᱠᱤᱥᱠᱩ, ᱴᱟᱠᱟ ᱯᱚᱭᱥᱟ ᱫᱷᱚᱱ ᱥᱚᱢᱯᱚᱛᱤ ᱮᱢ ᱥᱮᱬᱟ ᱠᱟᱛᱮ ᱟᱢᱨᱮᱱ ᱜᱤᱫᱽᱨᱟᱹ ᱴᱷᱮᱱ ᱵᱟᱵᱟ ᱯᱚᱨᱤᱪᱚᱭ ᱮᱢ ᱞᱟᱡᱟᱜ ᱠᱟᱱᱟ᱾ ᱛᱟᱦᱮᱱ ᱢᱮ, ᱛᱟᱦᱮᱱ ᱢᱮ ᱟᱢᱟᱜ ᱴᱟᱠᱟ ᱯᱚᱭᱥᱟ ᱫᱷᱚᱱ ᱥᱚᱢᱯᱚᱛᱤ ᱟᱱ ᱛᱮᱜᱮ᱾ ᱵᱟᱵᱟ ᱯᱚᱨᱤᱪᱚᱭ ᱵᱟᱝ ᱡᱟᱹᱨᱩᱲᱤᱧᱟ᱾ ᱮᱱᱛᱮᱦᱚᱸ ᱡᱟᱦᱟᱸᱭ ᱜᱤᱫᱽᱨᱟᱹ ᱫᱚ 10 ᱢᱟᱥ 10 ᱫᱤᱱ ᱤᱧᱟᱹᱜ ᱦᱚᱲᱢᱚ ᱨᱮᱧ ᱟᱥᱮᱱ ᱞᱮᱫᱮᱭᱟ, ᱞᱚᱞᱚ ᱫᱟᱜ ᱵᱟᱥᱟᱝ ᱫᱟᱜ ᱤᱧ ᱧᱩ ᱞᱮᱫᱟ, ᱩᱱᱤ ᱜᱤᱫᱽᱨᱟᱹ ᱫᱚ ᱱᱚᱣᱟ ᱤᱧᱟᱹᱜ ᱛᱤ ᱛᱮᱫᱚ ᱵᱟᱝ ᱜᱤᱧ ᱮᱢ ᱜᱚᱡ ᱫᱟᱲᱮ ᱠᱮᱭᱟ, ᱥᱚᱭᱛᱟᱱ᱾ ᱵᱟᱝ ᱜᱤᱧ ᱮᱢ ᱜᱚᱡ ᱫᱟᱲᱮ ᱠᱮᱭᱟ᱾ ᱮᱭ! ᱢᱚᱝᱜᱚᱞ! ᱟᱢ ᱫᱚ ᱡᱩᱫᱤ ᱵᱟᱢ ᱥᱮᱱ ᱠᱟᱱᱟ? ᱪᱟᱞᱟᱜ ᱠᱟᱱᱟᱞᱤᱧ ᱜᱚᱢᱠᱮ᱾ ᱮᱭ, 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 ᱢᱚᱝᱜᱚᱞ! ᱟᱢ ᱱᱚᱰᱮ ᱡᱟᱦᱟᱸᱢ ᱧᱮᱞ ᱠᱮᱫᱟ, ᱥᱮ ᱡᱟᱦᱟᱸ ᱵᱚ ᱟᱸᱡᱚᱢ ᱠᱮᱫᱟ ᱞᱩᱛᱩᱨ ᱛᱮ? ᱮ ᱜᱚᱢᱠᱮ, ᱡᱚᱛᱚᱣᱟᱜ ᱞᱤᱧ ᱧᱮᱞ ᱠᱮᱫᱟ᱾ ᱦᱮᱸ᱾ ᱟᱨ ᱞᱩᱛᱩᱨ ᱛᱮᱦᱚᱸ ᱞᱤᱧ ᱟᱸᱡᱚᱢ ᱠᱮᱫᱟ᱾ ᱟᱵᱮᱱ ᱩᱱᱤ ᱜᱚᱜᱚ ᱦᱚᱲ ᱟᱹᱰᱤ ᱵᱟᱹᱲᱤᱡ ᱵᱟᱹᱲᱤᱡ ᱠᱟᱛᱷᱟ ᱵᱮᱱ ᱞᱟᱹᱭ ᱠᱮᱫᱟ᱾ ᱮᱭ ᱢᱩᱠᱩᱞ! ᱫᱮᱱ, ᱫᱮᱱ ᱚᱱᱟ 20,000 ᱴᱟᱠᱟ ᱮᱢ ᱨᱩᱣᱟᱹᱲ ᱠᱟᱹᱛᱤᱧ ᱢᱮ, ᱫᱮᱱ᱾ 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 ᱵᱟᱝᱟ ᱜᱚᱢᱠᱮ, ᱟᱹᱞᱤᱧ ᱫᱚ ᱪᱮᱫ ᱜᱮ ᱵᱟᱹᱞᱤᱧ ᱧᱮᱞ ᱠᱟᱜ, ᱟᱨ ᱟᱹᱞᱤᱧ ᱫᱚ ᱪᱮᱫ ᱜᱮ ᱵᱟᱹᱞᱤᱧ ᱟᱸᱡᱚᱢ ᱠᱟᱜ ᱜᱚᱢᱠᱮ, ᱪᱮᱫ ᱜᱮ ᱵᱟᱹᱞᱤᱧ ᱟᱸᱡᱚᱢ ᱠᱟᱜ᱾ ᱦᱳᱭ ᱢᱩᱠᱩᱞ, ᱟᱢ ᱫᱚ ᱪᱮᱫ ᱦᱚᱸ ᱵᱟᱢ ᱧᱮᱞ ᱠᱟᱫᱟ? ᱦᱮᱸ ᱜᱚᱢᱠᱮ᱾ ᱟᱨ ᱞᱩᱛᱩᱨ ᱛᱮ ᱪᱮᱫ ᱦᱚᱸ ᱵᱟᱢ ᱟᱸᱡᱚᱢ ᱠᱟᱫᱟ? ᱦᱮᱸ᱾ ᱮᱭ, ᱫᱩ, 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 ᱫᱩ᱾ ᱴᱷᱤᱠ ᱜᱮᱭᱟ᱾ ᱟᱨᱮ ᱫᱩ, ᱪᱟᱞᱟᱜ ᱢᱮ ᱫᱩ᱾ ᱪᱟᱞᱟᱜ ᱠᱟᱱᱟ᱾ ᱟᱨᱮ ᱪᱟᱞᱟᱣ ᱦᱚᱫᱚᱜ ᱢᱮᱭᱟ᱾ ᱱᱤᱭᱟᱹ ᱟᱰᱮ ᱯᱟᱥᱮ ᱨᱮᱱ ᱦᱚᱲ ᱡᱚᱛᱚ ᱫᱚ ᱱᱩᱭ ᱯᱚᱨᱟᱱ ᱠᱤᱥᱠᱩᱣᱟᱜ ᱠᱟᱛᱷᱟ ᱛᱮ ᱠᱚ ᱫᱩᱲᱩᱵᱚᱜᱼᱟ ᱟᱨ ᱠᱚ ᱛᱤᱸᱜᱩᱜᱼᱟ᱾ ᱚᱱᱟ ᱛᱮᱜᱮ ᱫᱚ ᱯᱚᱨᱟᱱ ᱠᱤᱥᱠᱩ ᱫᱚ ᱱᱚᱣᱟ ᱜᱮᱭ ᱢᱮᱱᱟ ᱡᱟᱣᱜᱮ, ᱡᱚᱦᱟᱨ ᱜᱮ ᱪᱟᱸᱫᱚ ᱵᱚᱸᱜᱟ, ᱫᱷᱟᱹᱨᱛᱤ ᱨᱮ ᱢᱟᱹᱱᱤᱭᱟᱹ ᱵᱚᱸᱜᱟ, ᱫᱟᱭᱟᱣᱟᱭ ᱢᱮ ᱱᱩᱭ ᱟᱹᱰᱤ ᱠᱚᱲᱟ᱾